ᱥᱟᱱᱟᱢ ᱠᱚ ᱯᱩᱭᱞᱩ ᱨᱮ ᱞᱟᱥᱟᱬᱦᱮᱫ ᱜᱚᱰ ᱡᱚᱦᱟᱨ᱾ ᱛᱮᱦᱮᱧ ᱫᱚ ᱢᱤᱫᱴᱟᱝ ᱯᱷᱩᱴᱵᱚᱞ ᱴᱩᱨᱱᱟᱢᱮᱱᱴ ᱤᱧ ᱧᱮᱞ ᱦᱚᱪᱚ ᱯᱮ ᱛᱟᱵᱚᱱᱟ᱾ ᱟᱨ ᱚᱱᱟ ᱯᱷᱩᱴᱵᱚᱞ ᱴᱩᱨᱱᱟᱢᱮᱱᱴ ᱫᱚ ᱟᱞᱮ ᱟᱹᱛᱩ ᱨᱮ ᱦᱩᱭᱱᱟ᱾ ᱟᱨ ᱟᱞᱮ ᱟᱹᱛᱩ ᱢᱮᱱ ᱫᱚ ᱠᱚᱰᱟᱯᱟᱲᱟ ᱟᱹᱛᱩ, ᱨᱟᱥᱜᱳᱵᱤᱱᱫᱯᱩᱨ ᱵᱞᱚᱠ, ᱢᱚᱭᱩᱨᱵᱷᱚᱸᱡᱽ ᱰᱤᱥᱴ, ᱩᱲᱤᱥᱥᱟ ᱥᱴᱮᱴ᱾ ᱛᱚ ᱚᱱᱟ ᱟᱞᱮ ᱟᱹᱛᱩ ᱨᱮᱱᱟᱜ ᱚᱱᱟ ᱯᱷᱩᱴᱵᱚᱞ ᱴᱩᱨᱱᱟᱢᱮᱱᱴ ᱚᱠᱟ ᱦᱩᱭᱱᱟ, ᱚᱱᱟ ᱨᱮᱱᱟᱜ ᱜᱮ ᱢᱤᱫ ᱡᱷᱚᱞᱚᱠ ᱤᱧ ᱧᱮᱞ ᱦᱚᱪᱚ ᱯᱮ ᱛᱟᱵᱚᱱᱟ᱾ ᱫᱮᱞᱟ ᱛᱚᱵᱮ ᱵᱚᱱ ᱧᱮᱞᱟ᱾ ᱟᱨ ᱱᱚᱣᱟ ᱯᱷᱩᱴᱵᱚᱞ ᱴᱩᱨᱱᱟᱢᱮᱱᱴ ᱨᱮᱫᱚ ᱯᱷᱟᱭᱱᱟᱞ ᱡᱟᱦᱟᱸᱭ ᱴᱤᱢ ᱠᱤᱱ ᱨᱟᱠᱟᱵ ᱞᱮᱱᱟ, ᱩᱱᱠᱤᱱᱟᱜ ᱠᱷᱮᱞ ᱤᱧ ᱧᱮᱞ ᱦᱚᱪᱚ ᱯᱮ ᱛᱟᱵᱚᱱᱟ᱾ ᱯᱷᱟᱭᱱᱟᱞ ᱨᱮᱫᱚ ᱠᱤᱱ ᱛᱟᱦᱮᱸ ᱠᱟᱱᱟ ᱱᱩᱠᱩ ᱯᱩᱸᱰ ᱫᱚᱛᱚ ᱵᱟᱞᱟ, ᱯᱩᱸᱰ ᱵᱮᱱᱤᱭᱚᱱ ᱡᱟᱦᱟᱸᱭ ᱯᱮ ᱧᱮᱞᱮᱫ ᱠᱚᱣᱟ, ᱱᱩᱠᱩ ᱫᱚ ᱵᱷᱩᱛᱨᱟᱹᱝ ᱯᱷᱩᱴᱵᱚᱞ ᱴᱤᱢ, ᱵᱷᱩᱛᱨᱟᱹᱝ ᱠᱷᱟᱲᱟ ᱢᱚᱫᱷᱩᱨᱤᱭᱟᱹ᱾ ᱟᱨ ᱱᱮᱠᱥᱴ ᱴᱤᱢ ᱡᱟᱦᱟᱸᱭ ᱠᱚ ᱛᱟᱦᱮᱸ ᱠᱟᱱᱟ, ᱟᱨ ᱢᱤᱫᱴᱟᱝ ᱴᱤᱢ, ᱩᱱᱠᱩ ᱫᱚᱠᱚ ᱦᱩᱭᱩᱜ ᱠᱟᱱᱟ MP construction Itahari. ᱛᱚ ᱱᱩᱠᱤᱱ ᱵᱟᱨᱭᱟ ᱴᱤᱢ ᱵᱷᱤᱛᱤᱨ ᱨᱮ ᱞᱟᱹᱲᱦᱟᱹᱭ ᱪᱟᱹᱞᱩ ᱞᱮᱱᱟ ᱯᱷᱟᱭᱱᱟᱞ ᱠᱷᱮᱞ ᱨᱮ᱾ ᱟᱨ ᱚᱱᱟ ᱞᱟᱹᱲᱦᱟᱹᱭ ᱨᱮ ᱡᱟᱦᱟᱸᱭ ᱡᱤᱛᱠᱟᱹᱨᱚᱜᱼᱟᱭ, ᱩᱱᱤ ᱵᱟᱠᱷᱨᱟ ᱥᱤᱨᱯᱟᱹ ᱞᱮᱠᱟᱛᱮ ᱛᱟᱦᱮᱸ ᱠᱟᱱᱟ 20 ᱠᱤᱞᱳ ᱵᱨᱚᱭᱞᱚᱨ ᱯᱷᱟᱥᱴ ᱯᱨᱟᱭᱤᱡᱽ ᱫᱚ, ᱟᱨ ᱥᱮᱠᱮᱱᱰ ᱯᱨᱟᱭᱤᱡᱽ ᱫᱚ 16 ᱠᱤᱞᱳ ᱵᱨᱚᱭᱞᱚᱨ᱾ ᱛᱚ ᱱᱚᱣᱟ ᱠᱷᱮᱞ ᱨᱮ MP construction ᱢᱟᱲᱟᱝ ᱵᱷᱩᱛᱨᱟᱹᱝ ᱯᱷᱩᱴᱵᱚᱞ ᱴᱤᱢ ᱠᱚ ᱮᱢᱟᱜ ᱠᱚ ᱛᱟᱦᱮᱸᱜᱼᱟ ᱢᱤᱫᱴᱟᱝ ᱜᱳᱞ᱾ ᱤᱱᱟᱹ ᱜᱳᱞ ᱠᱚ ᱦᱟᱞᱟ ᱞᱮᱜᱼᱟ ᱵᱷᱩᱛᱨᱟᱹᱝ ᱠᱷᱟᱲᱟ ᱯᱷᱩᱴᱵᱚᱞ ᱴᱤᱢ, ᱩᱱᱠᱩ ᱠᱚ ᱦᱟᱞᱟ ᱞᱮᱜᱼᱟ, MP construction ᱵᱟᱞᱟ ᱠᱚ ᱮᱢ ᱦᱚᱪᱚ ᱞᱮᱱᱟ᱾ ᱤᱱᱟᱹ ᱛᱟᱭᱚᱢ ᱟᱨᱦᱚᱸ ᱢᱤᱫᱴᱟᱝ ᱜᱳᱞ ᱠᱚ ᱮᱢ ᱦᱚᱪᱚᱭᱮᱱᱟ ᱵᱷᱩᱛᱨᱟᱹᱝ ᱠᱷᱟᱲᱟ ᱯᱷᱩᱴᱵᱚᱞ ᱴᱤᱢ᱾ ᱤᱱᱟᱹ ᱛᱟᱭᱚᱢ ᱟᱨᱦᱚᱸ ᱢᱤᱫᱴᱟᱝ ᱜᱳᱞ ᱠᱚ ᱦᱟᱞᱟ ᱦᱚᱪᱚᱭᱮᱱᱟ MP construction. ᱚᱱᱠᱟ ᱠᱟᱛᱮ ᱠᱷᱮᱞ ᱨᱮᱫᱚ ᱵᱟᱨᱭᱟ ᱵᱟᱨᱭᱟ ᱜᱳᱞ ᱠᱚ ᱮᱢ ᱞᱮᱜᱼᱟ ᱵᱟᱱᱟᱨ ᱴᱤᱢ ᱨᱮᱱ ᱜᱮ᱾ ᱥᱮᱢ ᱥᱮᱢ ᱜᱮᱠᱚ ᱛᱟᱦᱮᱸ ᱠᱟᱱᱟ, ᱵᱚᱨᱟᱵᱚᱨ ᱜᱮᱠᱚ ᱛᱟᱦᱮᱸ ᱠᱟᱱᱟ, ᱚᱠᱚᱭ ᱦᱚᱸ ᱵᱟᱝ ᱠᱚ ᱫᱟᱲᱮ ᱞᱮᱱᱟ᱾ ᱱᱤᱭᱟᱹ ᱛᱟᱭᱚᱢ ᱯᱮᱱᱟᱞᱴᱤ ᱥᱚᱴ ᱦᱩᱭᱱᱟ᱾ ᱚᱱᱟ ᱯᱮᱱᱟᱞᱴᱤ ᱥᱚᱴ ᱨᱮ ᱚᱠᱚᱭ ᱠᱚᱠᱚ ᱫᱟᱲᱮᱭᱟᱠᱟᱱᱟ, ᱚᱠᱚᱭ ᱫᱚᱠᱚ ᱦᱟᱨᱟᱣᱮᱱᱟ, ᱚᱱᱟ ᱢᱮᱫ ᱛᱮᱵᱚᱱ ᱧᱮᱞ ᱫᱟᱲᱮᱭᱟᱜᱼᱟ᱾ ᱤᱱᱟᱹ ᱢᱟᱲᱟᱝ ᱨᱮ ᱠᱟᱹᱴᱤᱡ ᱱᱩᱠᱩᱣᱟᱜ ᱮᱱᱮᱡ, ᱠᱷᱮᱞᱳᱰ ᱦᱮᱯᱨᱟᱣ ᱱᱟᱥᱮᱱᱟᱜ ᱢᱤᱫ ᱡᱷᱚᱞᱚᱠ ᱵᱚᱱ ᱧᱮᱞ ᱧᱚᱜᱟ, ᱢᱚᱱᱮ ᱠᱩᱥᱤᱭᱟᱛᱮ, ᱢᱚᱱᱮ ᱨᱟᱹᱥᱠᱟᱹ ᱛᱮ᱾ ᱤᱱᱟᱹ ᱛᱟᱭᱚᱢ ᱯᱮᱱᱟᱞᱴᱤ ᱥᱚᱴ ᱵᱚᱱ ᱧᱮᱞᱟ᱾ ᱟᱨ ᱱᱤᱛᱚᱜ ᱡᱟᱦᱟᱸᱭ ᱟᱵᱚ ᱠᱷᱮᱞᱳᱰᱤᱭᱟᱹ ᱵᱚᱱ ᱧᱮᱞ ᱧᱟᱢᱮ ᱠᱟᱱᱟ, ᱩᱱᱤ ᱫᱚ ᱦᱟᱸᱜ ᱫᱤᱞᱤᱯ ᱧᱩᱛᱩᱢᱟᱱ ᱠᱷᱮᱞᱳᱰᱤᱭᱟᱹ, MP construction ᱯᱟᱥᱴᱟ ᱠᱷᱚᱱ ᱱᱩᱭ ᱫᱚ ᱦᱟᱸᱜ ᱮ ᱠᱷᱮᱞᱮᱜᱼᱟᱭ᱾ ᱛᱚ ᱱᱟᱥᱮᱱᱟᱜ ᱮ ᱡᱚᱠᱷᱚᱢ ᱧᱚᱜ ᱮᱱᱟᱭ, ᱠᱟᱹᱴᱤᱡ ᱮ ᱵᱟᱡᱟᱣ ᱧᱚᱜ ᱮᱱᱟᱭ, ᱵᱚᱞ ᱛᱮ ᱠᱷᱮᱞ ᱛᱩᱞᱩᱡ ᱜᱮ ᱱᱟᱥᱮᱱᱟᱜ ᱮ ᱪᱟᱨᱡᱽ ᱧᱚᱜ ᱮᱱᱛᱮ ᱜᱩᱲᱫᱟᱹᱣ ᱧᱚᱜ ᱮᱱᱟᱭ᱾ ᱛᱚ ᱩᱱᱤ ᱜᱮ ᱦᱟᱸᱜ ᱠᱟᱹᱴᱤᱡ ᱠᱚ ᱥᱟᱵ ᱵᱟᱲᱟᱭᱮ ᱠᱟᱱᱟ, ᱩᱱᱤ ᱜᱮ ᱠᱟᱹᱴᱤᱡ ᱠᱚ ᱜᱚᱦᱚᱲ ᱧᱚᱜᱮ ᱠᱟᱱᱟ, ᱠᱟᱴᱟ ᱠᱚ ᱚᱠᱟᱨᱮ ᱰᱮᱢᱮᱡᱽ ᱟᱠᱟᱱᱟ ᱵᱟᱝ ᱰᱮᱢᱮᱡᱽ ᱟᱠᱟᱱᱟ᱾ ᱟᱨ ᱱᱤᱛᱚᱜ ᱡᱟᱦᱟᱸ ᱵᱚᱱ ᱧᱮᱞᱮᱜᱼᱟ, ᱱᱩᱠᱩ ᱫᱚ ᱦᱟᱸᱜ ᱚᱱᱟ ᱠᱷᱮᱞ ᱚᱠᱛᱚ ᱟᱹᱠᱷᱨᱤᱧ ᱠᱚᱠᱚ ᱟᱹᱜᱩ ᱞᱮᱜᱼᱟ, ᱜᱩᱯᱪᱩᱯ ᱫᱚᱠᱟᱱ ᱠᱚ, ᱦᱟᱺᱰᱤ ᱵᱷᱟᱹᱴᱤ ᱠᱚ, ᱯᱟᱹᱨᱣᱟᱹ ᱵᱷᱟᱹᱴᱤ ᱠᱚ, ᱱᱚᱝᱠᱟ ᱜᱮ ᱟᱹᱰᱤᱜᱟᱱ ᱱᱟᱱᱟ ᱨᱚᱠᱚᱢ ᱡᱤᱱᱤᱥ ᱠᱚ ᱠᱤᱪᱷᱤ ᱢᱟᱨᱠᱮᱴ ᱨᱮᱠᱚ ᱟᱹᱜᱩ ᱞᱮᱜᱼᱟ᱾ ᱠᱤᱪᱷᱤ ᱦᱚᱲ ᱫᱚ ᱱᱚᱣᱟ ᱠᱚ ᱡᱚᱢ ᱨᱮ ᱟᱹᱰᱤᱜᱟᱱ ᱵᱤᱡᱤ ᱠᱚ ᱛᱟᱦᱮᱸ ᱠᱟᱱᱟ ᱟᱨ ᱟᱫᱷᱟᱱ ᱦᱚᱲ ᱫᱚ ᱯᱷᱩᱴᱵᱚᱞ ᱠᱷᱮᱞ ᱧᱮᱞ ᱨᱮ ᱵᱤᱡᱤ ᱠᱚ ᱛᱟᱦᱮᱸ ᱠᱟᱱᱟ᱾ ᱛᱚ ᱟᱹᱰᱤ ᱨᱚᱠᱚᱢ ᱦᱚᱲ ᱫᱷᱩᱞᱟᱹᱴ ᱧᱮᱧᱮᱞ ᱟᱨ ᱵᱟᱝ ᱥᱯᱳᱨᱴᱥ ᱧᱮᱧᱮᱞ ᱠᱚᱢᱟ ᱵᱚᱱ ᱦᱤᱡᱩᱜ ᱜᱮᱭᱟ, ᱚᱠᱚᱭ ᱠᱚᱫᱚ ᱦᱟᱺᱰᱤ ᱧᱩ ᱟᱥᱟᱛᱮ, ᱚᱠᱚᱭ ᱠᱚᱫᱚ ᱡᱟᱦᱟᱱᱟᱜ ᱡᱚᱢ ᱟᱥᱟᱛᱮ, ᱚᱠᱚᱭ ᱠᱚᱫᱚ ᱦᱚᱲ ᱧᱮᱞ ᱟᱥᱟᱛᱮ, ᱟᱨ ᱵᱟᱝ ᱚᱠᱚᱭ ᱠᱚᱫᱚ ᱮᱱᱮᱡ ᱧᱮᱞ ᱟᱥᱟᱛᱮ᱾ ᱛᱚ ᱱᱚᱝᱠᱟ ᱦᱚᱲ ᱜᱮ ᱱᱚᱰᱮ ᱦᱚᱸ ᱟᱹᱰᱤᱜᱟᱱ ᱥᱮᱴᱮᱨ ᱨᱮᱠᱚ ᱛᱟᱦᱮᱸ ᱠᱟᱱᱟ᱾ ᱛᱷᱤᱨᱚᱜ ᱢᱮᱥᱮ᱾ ᱩᱱᱤ ᱞᱟᱲᱩᱣᱟ ᱠᱷᱟᱹᱞᱤ, ᱦᱟᱹᱱᱤ ᱤᱭᱟᱹ ᱞᱮᱠᱟ ᱫᱚ ᱵᱟᱭ ᱡᱩᱛ ᱫᱟᱲᱮᱭᱟᱜᱼᱟ᱾ ᱱᱚᱜᱼᱚᱭ ᱱᱤᱛᱚᱜ ᱯᱮ ᱧᱮᱞ ᱫᱟᱲᱮᱭᱟᱜ ᱠᱟᱱ ᱛᱟᱵᱚᱱᱟ, ᱱᱤᱛᱚᱜ ᱫᱚ ᱦᱟᱸᱜ ᱠᱷᱮᱞ ᱫᱚ ᱢᱩᱪᱟᱹᱫ ᱟᱠᱟᱱᱟ᱾ ᱠᱷᱮᱞᱳᱰᱤᱭᱟᱹ ᱠᱚᱠᱚ ᱫᱩᱲᱩᱵ ᱡᱟᱣᱨᱟ ᱟᱠᱟᱱᱟ᱾ MP construction ᱵᱟᱞᱟ, ᱩᱱᱠᱩ ᱟᱨᱟᱜ ᱫᱚᱛᱚ ᱵᱟᱞᱟ, ᱚᱱᱟ ᱥᱟᱞᱟᱜ ᱛᱮ ᱵᱷᱩᱛᱨᱟᱹᱝ ᱠᱷᱟᱱᱟ ᱯᱷᱩᱴᱵᱚᱞ ᱴᱤᱢ, ᱩᱱᱠᱩ ᱦᱚᱸᱠᱚ ᱫᱩᱲᱩᱵ ᱡᱟᱣᱨᱟ ᱟᱠᱟᱱᱟ᱾ ᱱᱤᱛᱚᱜ ᱫᱚ ᱦᱟᱸᱜ ᱠᱚ ᱥᱟᱯᱲᱟᱣ ᱟᱠᱟᱱᱟ ᱯᱮᱱᱟᱞᱴᱤ ᱥᱚᱴ ᱵᱟᱠᱷᱨᱟ᱾ ᱛᱚ ᱧᱮᱞᱟᱵᱚᱱ ᱥᱚᱨᱴ ᱨᱮ ᱚᱠᱟ ᱞᱮᱠᱟ ᱠᱚ, ᱚᱠᱚᱭ ᱠᱚ ᱫᱟᱲᱮᱜ ᱠᱟᱱᱟ, ᱚᱠᱚᱭ ᱠᱚ ᱦᱟᱨᱟᱜ ᱠᱟᱱᱟ᱾ ᱱᱤᱛᱚᱜ ᱱᱚᱜᱼᱚᱭ ᱯᱮ ᱧᱮᱞ ᱠᱮᱫ ᱛᱟᱵᱚᱱᱟ, ᱵᱷᱩᱛᱨᱟᱹᱝ ᱯᱷᱩᱴᱵᱚᱞ ᱴᱤᱢ ᱵᱟᱞᱟ ᱢᱤᱫᱴᱟᱝ ᱠᱚ ᱜᱳᱞ ᱠᱮᱜᱼᱟ ᱮᱢᱯᱤ ᱠᱚᱱᱥᱴᱨᱟᱠᱥᱚᱱ ᱵᱟᱞᱟ ᱥᱮᱱ᱾ ᱛᱚ ᱱᱤᱭᱟᱹ ᱛᱟᱭᱚᱢ ᱮᱢᱯᱤ ᱠᱚᱱᱥᱴᱨᱟᱠᱥᱚᱱ ᱵᱟᱞᱟ ᱱᱤᱛᱚᱜ ᱠᱚ ᱛᱷᱟᱹᱭᱟᱹᱭ ᱞᱟᱹᱜᱤᱫᱼᱟ᱾ ᱧᱮᱞ ᱛᱟᱵᱚᱱ ᱯᱮ, ᱮᱢᱯᱤ ᱠᱚᱱᱥᱴᱨᱟᱠᱥᱚᱱ ᱵᱟᱞᱟ ᱦᱚᱸ ᱱᱚᱜᱼᱚᱭ ᱠᱚ ᱜᱳᱞ ᱠᱮᱜᱼᱟ ᱵᱷᱩᱛᱨᱟᱹᱝ ᱠᱷᱟᱲᱟ ᱯᱷᱩᱴᱵᱚᱞ ᱴᱤᱢ ᱥᱮᱱ᱾ ᱢᱮᱱᱫᱚ ᱵᱚᱨᱟᱵᱚᱨ ᱨᱮᱜᱮ ᱱᱤᱛ ᱫᱷᱟᱹᱵᱤᱡ ᱢᱮᱱᱟᱜ ᱠᱚᱣᱟ᱾ ᱱᱤᱭᱟᱹ ᱛᱟᱭᱚᱢ ᱟᱨᱦᱚᱸ ᱵᱷᱩᱛᱨᱟᱹᱝ ᱠᱷᱟᱲᱟ ᱯᱷᱩᱴᱵᱚᱞ ᱴᱤᱢ ᱠᱚ ᱛᱷᱟᱹᱭᱟᱹᱭᱮᱜᱼᱟ, ᱮᱢᱯᱤ ᱠᱚᱱᱥᱴᱨᱟᱠᱥᱚᱱ ᱵᱟᱞᱟ ᱠᱚ ᱥᱮᱵᱷ ᱮᱜᱼᱟ᱾ ᱧᱮᱞ ᱛᱟᱵᱚᱱ ᱯᱮ ᱥᱮᱵᱷ ᱫᱟᱲᱮᱭᱟᱜ ᱠᱟᱱᱟ ᱠᱚ ᱥᱮ ᱵᱟᱝᱟ᱾ ᱛᱚ ᱵᱷᱩᱛᱨᱟᱹᱝ ᱠᱷᱟᱲᱟ ᱯᱷᱩᱴᱵᱚᱞ ᱴᱤᱢ ᱱᱤᱛᱚᱜ ᱯᱩᱨᱟᱹ ᱥᱟᱯᱲᱟᱣ ᱨᱮ ᱱᱚᱜᱼᱚᱭ ᱛᱷᱟᱹᱭᱟᱹ ᱠᱮᱜᱼᱟᱭ, ᱜᱳᱞ ᱩᱛᱟᱹᱨ ᱠᱮᱜᱼᱟᱭ᱾ ᱱᱤᱛᱚᱜ ᱮᱢᱯᱤ ᱠᱚᱱᱥᱴᱨᱟᱠᱥᱚᱱ ᱵᱟᱞᱟ ᱯᱟᱹᱨᱤ ᱠᱚ ᱛᱷᱟᱹᱭᱟᱹᱭᱟ, ᱧᱮᱞᱟᱵᱚᱱ ᱮᱢᱯᱤ ᱠᱚᱱᱥᱴᱨᱟᱠᱥᱚᱱ ᱵᱟᱞᱟ ᱠᱚ ᱜᱳᱞ ᱫᱟᱲᱮᱭᱟᱜ ᱠᱟᱱᱟ ᱥᱮ ᱵᱟᱝᱟ᱾ ᱛᱚ ᱥᱟᱯᱲᱟᱣ ᱨᱮ ᱦᱟᱸᱜ ᱢᱮᱱᱟᱜ ᱠᱚᱣᱟ ᱵᱷᱩᱛᱨᱟᱹᱝ ᱠᱷᱟᱲᱟ ᱯᱷᱩᱴᱵᱚᱞ ᱴᱤᱢ ᱨᱤᱱᱤᱡ ᱜᱳᱞᱠᱤᱯᱚᱨ᱾ ᱱᱤᱛᱚᱜ ᱱᱚᱜᱼᱚᱭ ᱯᱩᱨᱟᱹ ᱠᱚ ᱜᱳᱞ ᱩᱛᱟᱹᱨ ᱠᱮᱜᱼᱟ ᱮᱢᱯᱤ ᱠᱚᱱᱥᱴᱨᱟᱠᱥᱚᱱ ᱵᱟᱞᱟ᱾ ᱢᱮᱱᱫᱚ ᱵᱚᱨᱟᱵᱚᱨ ᱨᱮᱜᱮ ᱱᱚᱝᱠᱟ ᱜᱮ ᱪᱟᱹᱞᱩᱭᱮᱱᱟ ᱠᱷᱮᱞ᱾ ᱛᱚ ᱢᱩᱪᱟᱹᱫ ᱨᱮ ᱯᱮᱱᱟᱞᱴᱤ ᱥᱚᱴ ᱨᱮᱫᱚ ᱚᱠᱚᱭ ᱦᱚᱸ ᱟᱫᱚ ᱵᱟᱝ ᱠᱚ ᱫᱟᱲᱮ ᱞᱮᱱᱟ᱾ ᱡᱟᱦᱟᱸ ᱛᱤᱱᱟᱹᱜ ᱫᱟᱣ ᱠᱚ ᱧᱟᱢ ᱞᱮᱜᱼᱟ, ᱢᱚᱬᱮ ᱜᱚᱴᱟᱝ, ᱢᱚᱬᱮ ᱜᱚᱴᱟᱝ, ᱚᱱᱟ ᱨᱮᱫᱚ ᱚᱠᱚᱭ ᱦᱚᱸ ᱵᱟᱝ ᱠᱚ ᱫᱟᱲᱮ ᱞᱮᱱᱟ᱾ ᱟᱫᱚ ᱯᱩᱨᱟᱹ ᱞᱟᱥᱴ ᱨᱮ ᱟᱨ ᱵᱟᱨᱭᱟ ᱮᱠᱥᱴᱨᱟ ᱠᱚ ᱧᱟᱢ ᱠᱮᱜᱼᱟ᱾ ᱚᱱᱮ ᱚᱱᱟ ᱮᱠᱥᱴᱨᱟ ᱡᱟᱦᱟᱸ ᱠᱚ ᱧᱟᱢ ᱠᱮᱜᱼᱟ, ᱚᱱᱮ ᱚᱱᱟ ᱮᱠᱥᱴᱨᱟ ᱵᱟᱨᱭᱟ ᱨᱮᱜᱮ ᱢᱤᱫᱴᱟᱝ ᱜᱳᱞ ᱛᱮᱠᱚ ᱫᱟᱲᱮᱭᱮᱱᱟ ᱮᱢᱯᱤ ᱠᱚᱱᱥᱴᱨᱟᱠᱥᱚᱱ ᱵᱟᱞᱟ᱾ ᱱᱩᱠᱩ ᱟᱨᱟᱜ ᱫᱚᱛᱚ ᱵᱟᱞᱟ ᱡᱟᱦᱟᱸᱭ ᱯᱮ ᱧᱮᱞᱮᱫ ᱠᱚᱣᱟ, ᱱᱩᱠᱩ ᱫᱚ ᱮᱢᱯᱤ ᱠᱚᱱᱥᱴᱨᱟᱠᱥᱚᱱ ᱵᱟᱞᱟ ᱤᱴᱟᱹᱦᱟᱹᱨ ᱨᱤᱱ ᱠᱟᱱᱟ ᱠᱚ᱾ ᱛᱚ ᱱᱩᱠᱩ ᱜᱮᱠᱚ ᱫᱟᱲᱮᱭᱮᱱᱟ᱾ ᱛᱚ ᱯᱷᱟᱥᱴ ᱯᱨᱟᱭᱤᱡᱽ ᱡᱟᱦᱟᱸ ᱯᱩᱭᱞᱩ ᱥᱤᱨᱯᱟᱹ ᱛᱟᱦᱮᱸ ᱠᱟᱱᱟ 20 ᱠᱤᱞᱳ ᱵᱨᱚᱭᱞᱟᱨ, ᱱᱩᱠᱩ ᱫᱚᱠᱚ ᱦᱟᱢᱮᱴ ᱮᱱᱟ ᱮᱢᱯᱤ ᱠᱚᱱᱥᱴᱨᱟᱠᱥᱚᱱ ᱵᱟᱞᱟ᱾ ᱟᱨ ᱥᱮᱠᱮᱱᱰ ᱯᱨᱟᱭᱤᱡᱽ ᱡᱟᱦᱟᱸ ᱛᱟᱦᱮᱸ ᱠᱟᱱᱟ 16 ᱠᱤᱞᱳ ᱵᱨᱚᱭᱞᱟᱨ, ᱱᱩᱠᱩ ᱫᱚᱠᱚ ᱦᱟᱢᱮᱴ ᱮᱱᱟ ᱵᱷᱩᱛᱨᱟᱹᱝ ᱯᱷᱩᱴᱵᱚᱞ ᱴᱤᱢ, ᱵᱷᱩᱛᱨᱟᱹᱝ ᱠᱷᱟᱲᱟ ᱢᱚᱫᱷᱩᱨᱤᱭᱟᱹ᱾ ᱛᱚ ᱱᱚᱜᱼᱚᱭ ᱯᱮ ᱧᱮᱞ ᱠᱮᱫ ᱛᱟᱵᱚᱱᱟ ᱯᱷᱩᱴᱵᱚᱞ ᱠᱷᱮᱞ, ᱱᱚᱣᱟ ᱫᱚ ᱠᱚᱰᱟᱯᱟᱲᱟ ᱟᱹᱛᱩ ᱨᱮᱱᱟᱜ ᱯᱷᱩᱴᱵᱚᱞ ᱠᱷᱮᱞ᱾ ᱛᱚ ᱱᱤᱛᱚᱜ ᱱᱩᱠᱩ ᱠᱚᱢᱤᱴᱤ ᱠᱚᱲᱟ ᱠᱚ ᱦᱟᱸᱜ ᱠᱚ ᱰᱤᱥᱟᱭᱤᱰ ᱮᱜᱼᱟ ᱛᱤᱱ ᱨᱮ ᱦᱟᱸᱜ ᱩᱱᱠᱩ ᱯᱷᱩᱴᱵᱚᱞ ᱠᱷᱮᱞ ᱨᱮᱱ ᱠᱮᱯᱴᱮᱱ ᱠᱚᱠᱚ ᱦᱤᱡᱩᱜᱼᱟ ᱟᱨ ᱯᱨᱟᱭᱤᱡᱽ ᱠᱚ ᱮᱢᱟ ᱠᱚᱣᱟ᱾ ᱯᱨᱟᱭᱤᱡᱽ ᱠᱚ ᱮᱢᱟ ᱠᱚ ᱠᱷᱟᱱ ᱜᱮ ᱱᱩᱠᱩᱣᱟᱜ ᱠᱚᱢᱤᱴᱤ ᱠᱚᱣᱟᱜ ᱠᱟᱹᱢᱤ ᱠᱚᱦᱚᱸ ᱪᱟᱵᱟᱭᱮᱱᱟ᱾ ᱛᱚ ᱱᱚᱜᱼᱚᱭ ᱱᱚᱝᱠᱟ ᱜᱮ ᱠᱤᱪᱷᱤ ᱫᱚᱠᱟᱱ ᱠᱚᱠᱚ ᱟᱹᱜᱩ ᱵᱟᱲᱟ ᱞᱮᱜᱼᱟ, ᱦᱟᱺᱰᱤ ᱵᱷᱟᱹᱴᱤ ᱠᱚ ᱠᱤᱪᱷᱤ ᱦᱮᱡ ᱞᱮᱱᱟ, ᱚᱱᱟ ᱥᱟᱞᱟᱜ ᱛᱮ ᱠᱤᱪᱷᱤ ᱡᱚᱢ ᱡᱤᱱᱤᱥ ᱠᱚᱦᱚᱸ ᱠᱚ ᱟᱹᱜᱩ ᱵᱟᱲᱟ ᱞᱮᱜᱼᱟ, ᱚᱱᱟ ᱥᱟᱞᱟᱜ ᱛᱮ ᱠᱤᱪᱷᱤ ᱦᱩᱰᱤᱧ ᱢᱟᱨᱟᱝ ᱫᱚᱠᱟᱱ ᱠᱚᱦᱚᱸ ᱥᱮᱴᱮᱨ ᱞᱮᱱ ᱜᱮᱭᱟ᱾ ᱛᱚ ᱢᱚᱴᱟᱢᱩᱴᱤ ᱟᱹᱰᱤ ᱵᱷᱟᱹᱜᱤ ᱛᱮᱜᱮ ᱠᱷᱮᱞ ᱦᱩᱭᱱᱟ, ᱟᱹᱰᱤ ᱵᱮᱥ ᱛᱮ ᱱᱟᱯᱟᱭ ᱛᱮ ᱥᱚᱨᱮᱥ ᱛᱮᱜᱮ ᱦᱩᱭᱱᱟ᱾ ᱛᱚ ᱱᱩᱠᱩ ᱵᱨᱚᱭᱞᱟᱨ ᱱᱤᱛᱚᱜ ᱯᱩᱲᱤᱭᱟᱹ ᱵᱷᱤᱛᱤᱨ ᱠᱚ ᱤᱫᱤᱭᱮᱫ ᱠᱚᱣᱟ ᱟᱞᱮ ᱨᱮᱱ ᱠᱚᱲᱟ ᱠᱚ, ᱠᱚᱢᱤᱴᱤ ᱠᱚᱲᱟ ᱠᱚ᱾ ᱛᱚ ᱤᱫᱤ ᱠᱟᱛᱮᱫ ᱦᱟᱸᱜ ᱱᱤᱛᱚᱜ ᱯᱨᱟᱭᱤᱡᱽ ᱰᱤᱥᱴᱨᱤᱵᱤᱭᱩᱥᱚᱱ ᱠᱟᱹᱢᱤ ᱦᱟᱸᱜ ᱦᱩᱭᱩᱜᱼᱟ᱾ ᱱᱤᱛᱚᱜ ᱫᱚ ᱠᱮᱯᱴᱮᱱ ᱠᱚᱠᱚ ᱦᱚᱦᱚ ᱟᱠᱚ ᱠᱟᱱᱟ᱾ ᱩᱱᱠᱩ ᱠᱮᱯᱴᱮᱱ ᱠᱚ ᱛᱤᱱ ᱞᱚᱜᱚᱱ ᱠᱚ ᱥᱮᱴᱮᱨᱚᱜᱼᱟ ᱠᱚᱢᱤᱴᱤ ᱴᱷᱮᱱ, ᱤᱱᱟᱹ ᱠᱷᱟᱱ ᱫᱚ ᱟᱠᱚᱣᱟᱜ ᱥᱤᱨᱯᱟᱹ ᱡᱟᱦᱟᱸ ᱢᱮᱱᱟᱜᱼᱟ, ᱯᱩᱭᱞᱩ ᱥᱤᱨᱯᱟᱹ ᱟᱨ ᱫᱚᱥᱟᱨ ᱥᱤᱨᱯᱟᱹ, ᱚᱱᱟ ᱠᱚ ᱦᱟᱹᱴᱤᱧ ᱟᱠᱚᱣᱟ᱾ ᱯᱷᱩᱴᱵᱚᱞ ᱴᱩᱨᱱᱟᱢᱮᱱᱴ ᱚᱱᱟ ᱫᱚ ᱵᱮᱥ ᱛᱮᱜᱮ ᱠᱩᱥᱤ ᱨᱟᱹᱥᱠᱟᱹ ᱛᱮᱜᱮ ᱪᱟᱵᱟ ᱟᱠᱟᱱᱟ᱾ ᱛᱚ ᱛᱮᱦᱮᱧᱟᱜ ᱠᱷᱮᱞ ᱫᱚ ᱯᱩᱨᱟᱹᱯᱩᱨᱤ ᱠᱚᱢᱯᱞᱤᱴ ᱱᱚᱰᱮ ᱪᱟᱵᱟ ᱩᱛᱟᱹᱨ ᱮᱱᱟ᱾ ᱥᱟᱱᱟᱢ ᱠᱚᱵᱚᱱ ᱧᱮᱞ ᱠᱮᱜᱼᱟ, ᱠᱩᱥᱤ ᱨᱟᱹᱥᱠᱟᱹ ᱵᱚᱱ ᱵᱩᱡᱷᱟᱹᱣ ᱠᱮᱜᱼᱟ ᱢᱮᱱᱛᱮ ᱟᱹᱞᱤᱧᱟᱜ ᱟᱸᱥ ᱢᱮᱱᱟᱜᱼᱟ᱾ ᱟᱞᱮ ᱠᱚᱢᱟ ᱫᱚᱢᱮ ᱞᱮ ᱮᱱᱡᱚᱭ ᱠᱮᱜᱼᱟ, ᱛᱚ ᱟᱯᱮ ᱦᱚᱸᱯᱮ ᱮᱱᱡᱚᱭ ᱠᱟᱜᱼᱟ ᱢᱮᱱᱛᱮ ᱵᱷᱟᱹᱵᱤᱭᱮᱜᱼᱟ ᱞᱤᱧ᱾ ᱟᱯᱮᱭᱟᱜ ᱢᱚᱛᱟᱢᱚᱛ ᱠᱚᱢᱮᱱᱴ ᱠᱟᱛᱮᱫ ᱵᱟᱰᱟᱭ ᱦᱚᱪᱚᱧ ᱛᱟᱵᱚᱱ ᱯᱮ, ᱚᱠᱟ ᱞᱮᱠᱟ ᱯᱮ ᱵᱩᱡᱷᱟᱹᱣ ᱠᱮᱜᱼᱟ᱾ ᱢᱟ ᱮᱱᱠᱷᱟᱱ ᱥᱟᱱᱟᱢ ᱧᱮᱧᱮᱞᱤᱭᱟᱹ ᱵᱚᱭᱦᱟ ᱢᱤᱥᱤ ᱠᱚ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾